ᱡᱚᱦᱟᱨ ᱜᱮ᱾ ᱟᱥᱟᱭᱮᱫᱟᱹᱧ ᱥᱟᱱᱟᱢ ᱠᱚ ᱱᱟᱯᱟᱭ ᱚᱠᱚᱡ ᱛᱮ ᱢᱮᱱᱟᱜ ᱟᱠᱟᱫ ᱛᱟᱵᱚᱱ ᱯᱮᱭᱟ᱾ ᱛᱚ ᱤᱧ ᱠᱤᱪᱷᱩ ᱫᱤᱱ ᱞᱟᱦᱟᱧ ᱪᱟᱞᱟᱣ ᱞᱮᱱᱟ ᱠᱳᱞᱠᱟᱛᱟ᱾ ᱡᱩᱫᱤ ᱤᱧᱟᱹᱜ ᱞᱟᱦᱟ ᱛᱮᱱᱟᱜ ᱵᱷᱤᱰᱤᱭᱳ ᱯᱮ ᱧᱮᱞ ᱟᱠᱟᱫᱟ, ᱛᱟᱦᱚᱞᱮ ᱯᱮ ᱵᱟᱲᱟᱭ ᱜᱮᱭᱟ ᱡᱮ ᱤᱧ ᱠᱤᱪᱷᱩ ᱫᱤᱱ ᱞᱟᱦᱟ ᱠᱳᱞᱠᱟᱛᱟᱧ ᱪᱟᱞᱟᱣ ᱞᱮᱱᱟ MTS ᱯᱚᱨᱤᱠᱠᱷᱟ ᱮᱢ᱾ ᱛᱚ ᱚᱱᱟ ᱪᱟᱞᱟᱣ ᱨᱮᱜᱮ ᱢᱚᱴᱟᱢᱩᱴᱤ ᱠᱳᱞᱠᱟᱛᱟ ᱥᱮᱫ ᱤᱧ 7 ᱫᱤᱱ ᱜᱟᱱᱤᱧ ᱛᱟᱦᱮᱸ ᱠᱟᱱᱟ᱾ ᱚᱱᱟ ᱛᱟᱦᱮᱸ ᱨᱮᱜᱮ ᱤᱧ ᱠᱳᱞᱠᱟᱛᱟ ᱠᱷᱚᱱᱟᱜ ᱟᱨ ᱢᱤᱫᱴᱟᱝ ᱡᱟᱭᱜᱟᱧ ᱪᱟᱞᱟᱣ ᱞᱮᱱᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱦᱤᱝᱜᱚᱞᱜᱚᱸᱡᱽ, ᱡᱟᱦᱟᱸ ᱫᱚ ᱯᱚᱥᱪᱤᱢ ᱵᱟᱝᱞᱟ ᱟᱨ ᱵᱟᱝᱞᱟᱫᱮᱥ ᱨᱮᱱᱟᱜ ᱵᱚᱰᱟᱨ ᱨᱮᱜᱮ ᱯᱟᱲᱟᱜᱼᱟ ᱚᱱᱟ ᱡᱟᱭᱜᱟ᱾ ᱱᱚᱣᱟ ᱦᱩᱭᱩᱜ ᱠᱟᱱᱟ ᱯᱩᱨᱟᱹ ᱯᱚᱥᱪᱤᱢ ᱵᱟᱝᱞᱟ ᱨᱮᱱᱟᱜ ᱢᱮᱯ᱾ ᱟᱞᱮᱭᱟᱜ ᱱᱚᱣᱟ ᱫᱚ ᱦᱩᱭᱩᱜ ᱠᱟᱱᱟ ᱯᱩᱨᱩᱞᱤᱭᱟᱹ ᱡᱮᱞᱟ, ᱟᱨ ᱟᱞᱮᱭᱟᱜ ᱦᱩᱭᱩᱜ ᱯᱟᱲᱟᱜᱼᱟ ᱦᱩᱲᱟᱹ ᱛᱷᱟᱱᱟ᱾ ᱟᱨ ᱤᱧ ᱪᱟᱞᱟᱣ ᱞᱮᱱᱟ ᱚᱠᱟᱴᱟᱜ ᱛᱮ, ᱩᱛᱛᱚᱨ 24 ᱯᱚᱨᱜᱚᱱᱟ ᱨᱮᱱᱟᱜ ᱮᱠᱫᱚᱢ ᱵᱚᱰᱟᱨ ᱥᱟᱭᱤᱰ, ᱡᱟᱦᱟᱸ ᱫᱚ ᱦᱩᱭᱩᱜ ᱠᱟᱱᱟ ᱦᱤᱝᱜᱚᱞᱜᱚᱸᱡᱽ᱾ ᱦᱳᱭ, ᱦᱚᱸᱜᱼᱚ ᱱᱚᱣᱟ ᱡᱟᱭᱜᱟᱧ ᱪᱟᱞᱟᱣ ᱞᱮᱱᱟ᱾ ᱴᱨᱮᱱ ᱞᱟᱭᱤᱱ ᱡᱩᱫᱤᱧ ᱧᱮᱞᱟ, ᱯᱩᱨᱩᱞᱤᱭᱟᱹ ᱨᱮᱞᱣᱮ ᱥᱴᱮᱥᱚᱱ ᱨᱤᱧ ᱫᱮᱡ ᱮᱱᱟ, ᱛᱟᱨᱯᱚᱨᱮ ᱵᱟᱸᱠᱩᱲᱟ ᱥᱮᱫ ᱛᱮ, ᱢᱮᱫᱽᱱᱤᱯᱩᱨ, ᱛᱟᱨᱯᱚᱨᱮ ᱦᱟᱣᱲᱟ, ᱯᱩᱨᱩᱞᱤᱭᱟᱹ ᱴᱩ ᱩᱛᱛᱚᱨ 24 ᱯᱚᱨᱜᱚᱱᱟ ᱨᱮᱱᱟᱜ ᱚᱱᱟ ᱦᱩᱭᱩᱜ ᱠᱟᱱᱟ ᱦᱟᱥᱱᱟᱵᱟᱫᱽ, ᱡᱟᱦᱟᱸ ᱫᱚ ᱨᱮᱞᱣᱮ ᱥᱴᱮᱥᱚᱱ, ᱟᱨ ᱱᱚᱣᱟ ᱦᱩᱭᱩᱜ ᱠᱟᱱᱟ ᱦᱤᱝᱜᱚᱞᱜᱚᱸᱡᱽ᱾ ᱱᱚᱣᱟ ᱥᱟᱭᱤᱰ ᱨᱮ ᱢᱮᱱᱟᱜ ᱟᱠᱟᱫᱟ ᱵᱟᱝᱞᱟᱫᱮᱥ ᱟᱨ ᱟᱹᱰᱤ ᱩᱛᱟᱹᱨ ᱱᱚᱫᱤ ᱠᱚ᱾ ᱦᱤᱝᱜᱚᱞᱜᱚᱸᱡᱽ ᱪᱟᱞᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱚᱸᱰᱮ ᱢᱤᱫᱴᱟᱝ ᱜᱟᱛᱮ ᱛᱟᱦᱮᱱᱟ, ᱢᱮᱥ ᱨᱮᱱ ᱜᱟᱛᱮ᱾ ᱤᱧ ᱡᱚᱠᱷᱚᱱ ᱦᱟᱣᱲᱟ ᱥᱮᱫ ᱨᱤᱧ ᱛᱟᱦᱮᱱ ᱠᱟᱱ ᱛᱟᱦᱮᱱᱟ, ᱛᱚ ᱢᱮᱥ ᱨᱤᱧ ᱛᱟᱦᱮᱱ ᱠᱟᱱ ᱛᱟᱦᱮᱱᱟ, ᱚᱱᱟ ᱢᱮᱥ ᱨᱮ ᱟᱞᱮ ᱢᱤᱫ ᱥᱚᱸᱜᱮ ᱛᱮᱞᱮ ᱛᱟᱦᱮᱱ ᱠᱟᱱ ᱛᱟᱦᱮᱱᱟ᱾ ᱩᱱᱤ ᱜᱟᱛᱮ ᱦᱤᱝᱜᱚᱞᱜᱚᱸᱡᱽ ᱨᱮ ᱠᱟᱹᱢᱤᱭ ᱧᱟᱢ ᱠᱟᱫᱟ᱾ ᱛᱚ ᱤᱧ ᱢᱚᱱᱮ ᱠᱮᱫᱟ ᱰᱷᱮᱨ ᱫᱤᱱ ᱫᱮᱠᱷᱟ ᱵᱟᱝ ᱦᱩᱭ ᱠᱟᱱᱟ, ᱢᱚᱴᱟᱢᱩᱴᱤ 2-2.5 ᱵᱚᱪᱷᱚᱨ, ᱚᱱᱟ ᱠᱷᱟᱹᱛᱤᱨ ᱛᱮ ᱩᱱᱤ ᱴᱷᱮᱡ ᱪᱟᱞᱟᱣ ᱦᱩᱭ ᱞᱮᱱᱟ᱾ ᱦᱤᱝᱜᱚᱞᱜᱚᱸᱡᱽ ᱪᱟᱞᱟᱣ ᱞᱟᱹᱜᱤᱫ ᱯᱷᱟᱥᱴ ᱤᱧ ᱴᱨᱮᱱ ᱤᱧ ᱥᱟᱵ ᱠᱟᱫᱟ ᱥᱤᱭᱟᱞᱫᱟ ᱨᱮ᱾ ᱥᱤᱭᱟᱞᱫᱟ ᱠᱷᱚᱱᱟᱜ ᱞᱳᱠᱟᱞ ᱴᱨᱮᱱ ᱤᱧ ᱥᱟᱵ ᱞᱮᱫᱟ᱾ ᱥᱤᱭᱟᱞᱫᱟ ᱠᱷᱚᱱᱟᱜ ᱞᱳᱠᱟᱞ ᱴᱨᱮᱱ ᱛᱮ ᱢᱚᱴᱟᱢᱩᱴᱤ 2 ᱜᱷᱚᱱᱴᱟ ᱥᱚᱢᱚᱭᱮ ᱦᱟᱛᱟᱣᱟ᱾ ᱦᱟᱥᱱᱟᱵᱟᱫᱽ ᱨᱮ ᱟᱬᱜᱚᱱ ᱦᱩᱭᱩᱜᱼᱟ᱾ ᱦᱟᱥᱱᱟᱵᱟᱫᱽ ᱠᱷᱚᱱᱟᱜ ᱢᱚᱴᱟᱢᱩᱴᱤ ᱟᱫᱷᱟ ᱜᱷᱚᱱᱴᱟ ᱨᱮᱱᱟᱜ ᱵᱟᱥ ᱥᱟᱵ ᱦᱩᱭᱩᱜᱼᱟ, ᱛᱚᱵᱮ ᱠᱷᱟᱱ ᱜᱮ ᱦᱤᱝᱜᱚᱞᱜᱚᱸᱡᱽ ᱥᱮᱴᱮᱨᱚᱜᱼᱟ᱾ ᱛᱚ ᱦᱤᱝᱜᱚᱞᱜᱚᱸᱡᱽ ᱥᱮᱴᱮᱨ ᱠᱟᱛᱮ ᱜᱮ ᱤᱧ ᱯᱷᱳᱱ ᱟᱫᱮᱭᱟ ᱜᱟᱛᱮ ᱠᱚᱲᱟ, ᱡᱮ ᱦᱤᱡᱩᱜ ᱛᱟᱞᱟᱝ ᱢᱮ, ᱤᱧ ᱥᱮᱴᱮᱨ ᱟᱠᱟᱱᱟ᱾ ᱟᱨ ᱵᱟᱭᱤᱠ ᱛᱮ ᱦᱮᱡ ᱞᱮᱱᱟ᱾ ᱵᱟᱭᱤᱠ ᱛᱮ ᱫᱮᱡ ᱠᱟᱛᱮ ᱞᱤᱧ ᱪᱟᱞᱟᱣ ᱮᱱᱟ᱾ ᱯᱨᱚᱛᱷᱚᱢ ᱜᱮ ᱤᱫᱤ ᱠᱤᱫᱤᱧᱟ ᱢᱤᱫᱴᱟᱝ ᱜᱟᱰᱟ ᱫᱷᱟᱨᱮ᱾ ᱛᱚ ᱜᱟᱰᱟ ᱫᱷᱟᱨᱮ ᱨᱮ ᱤᱧ ᱧᱮᱞ ᱠᱮᱫᱟ ᱢᱤᱫᱴᱟᱝ ᱜᱟᱰᱟ ᱢᱮᱱᱟᱜᱼᱟ, ᱟᱹᱰᱤ ᱢᱚᱡᱽ ᱡᱟᱭᱜᱟ, ᱢᱚᱡᱽ ᱜᱮ ᱫᱟᱜ ᱟᱹᱛᱩᱜ ᱠᱟᱱᱟ᱾ ᱟᱨ ᱚᱯᱳᱡᱤᱴ ᱥᱟᱭᱤᱰ ᱨᱮᱜᱮ ᱞᱟᱹᱭᱟᱹᱧ ᱠᱟᱱᱟ ᱡᱮ ᱚᱱᱟ ᱡᱟᱦᱟᱸ ᱧᱮᱞᱚᱜ ᱠᱟᱱᱟ ᱚᱱᱟ ᱠᱚᱫᱚ ᱦᱩᱭᱩᱜ ᱠᱟᱱᱟ ᱵᱟᱝᱞᱟᱫᱮᱥ᱾ ᱛᱚ ᱤᱧ ᱧᱮᱞ ᱠᱟᱛᱮ ᱮᱠᱴᱩ ᱟᱡᱤᱵ ᱧᱚᱜ ᱤᱧ ᱵᱩᱡᱽ ᱠᱮᱫᱟ, ᱟᱨ ᱵᱷᱟᱹᱜᱤ ᱦᱚᱧ ᱵᱩᱡᱽ ᱠᱮᱫᱟ ᱡᱮ ᱤᱧ ᱯᱷᱟᱥᱴ ᱴᱟᱭᱤᱢ ᱵᱟᱝᱞᱟᱫᱮᱥ ᱨᱮᱱᱟᱜ ᱚᱝᱥᱚᱧ ᱧᱮᱞ ᱮᱫᱟ᱾ ᱛᱚ ᱟᱹᱰᱤ ᱠᱚᱢ ᱰᱤᱥᱴᱮᱱᱥ ᱨᱮ ᱚᱱᱟ ᱵᱟᱝᱞᱟᱫᱮᱥ ᱨᱮᱱᱟᱜ ᱡᱟᱭᱜᱟ ᱠᱚ ᱧᱮᱞᱚᱜ ᱠᱟᱱᱟ, ᱫᱟᱨᱮ ᱠᱚ, ᱛᱟᱨᱯᱚᱨᱮ ᱚᱲᱟᱜ ᱠᱚ, ᱦᱚᱲ ᱠᱚᱦᱚᱸ ᱠᱟᱹᱴᱤᱡ ᱠᱟᱹᱴᱤᱡ ᱠᱚ ᱧᱮᱞᱚᱜ ᱠᱟᱱᱟ᱾ ᱛᱚ ᱤᱧ ᱤᱧᱟᱹᱜ ᱠᱟᱹᱴᱤᱡ ᱠᱮᱢᱮᱨᱟᱧ ᱤᱫᱤ ᱞᱮᱫᱟ, ᱚᱱᱟ ᱠᱮᱢᱮᱨᱟ ᱛᱮ ᱡᱩᱢ ᱠᱟᱛᱮ ᱤᱧ ᱧᱮᱞ ᱠᱮᱫ ᱠᱚᱣᱟ, ᱯᱚᱨᱤᱥᱠᱟᱨ ᱠᱚ ᱧᱮᱞᱚᱜ ᱠᱟᱱᱟ᱾ ᱯᱚᱥᱪᱤᱢ ᱵᱟᱝᱞᱟ ᱟᱨ ᱵᱟᱝᱞᱟᱫᱮᱥ ᱡᱟᱦᱟᱸᱭ ᱟᱞᱟᱫᱟ ᱟᱠᱟᱫ ᱠᱤᱱᱟ, ᱚᱱᱟ ᱫᱚ ᱦᱩᱭᱩᱜ ᱠᱟᱱᱟ ᱦᱚᱸᱜᱼᱚᱭ ᱱᱚᱣᱟ ᱱᱟᱹᱭ, ᱡᱟᱦᱟᱸ ᱱᱚᱣᱟ ᱵᱷᱤᱰᱤᱭᱳ ᱨᱮ ᱧᱮᱞᱚᱜ ᱠᱟᱱᱟ, ᱚᱱᱟ ᱱᱟᱹᱭ᱾ ᱩᱱ ᱦᱤᱞᱳᱜ ᱵᱷᱟᱜᱮᱧ ᱵᱩᱡᱽ ᱠᱮᱫᱟ ᱡᱮ ᱵᱟᱦ, ᱵᱟᱝᱞᱟᱫᱮᱥ ᱤᱧ ᱧᱮᱞ ᱠᱮᱫᱟ᱾ ᱜᱟᱛᱮ ᱴᱷᱮᱱ ᱦᱮᱡ ᱠᱟᱛᱮ ᱢᱤᱫᱴᱟᱝ ᱵᱷᱟᱹᱜᱤ ᱯᱷᱟᱭᱫᱟ ᱦᱩᱭᱱᱟ ᱡᱮ ᱵᱟᱝ ᱵᱟᱝ ᱵᱤᱫᱮᱥ ᱤᱧ ᱧᱮᱞ ᱠᱮᱫᱟ, ᱡᱚᱫᱤᱭᱳ ᱵᱟᱝᱞᱟᱫᱮᱥ ᱠᱷᱩᱵ ᱠᱟᱪᱷᱮ ᱠᱟᱱᱟ, ᱛᱚ ᱡᱟᱭᱦᱳᱠ ᱵᱤᱫᱮᱥ ᱠᱟᱱᱟ, ᱧᱮᱞ ᱠᱟᱛᱮ ᱵᱷᱟᱹᱜᱤᱧ ᱵᱩᱡᱽ ᱠᱮᱫᱟ ᱟᱨᱠᱤ᱾ ᱛᱚ ᱯᱚᱨᱮᱨ ᱫᱤᱱ ᱟᱹᱞᱤᱧ ᱟᱨᱚ ᱞᱤᱧ ᱩᱰᱩᱠᱮᱱᱟ ᱵᱟᱭᱤᱠ ᱛᱮ ᱟᱥᱮ ᱯᱟᱥᱮ ᱡᱟᱭᱜᱟ ᱫᱟᱬᱟᱱ ᱧᱮᱞ ᱞᱟᱹᱜᱤᱫ᱾ ᱢᱚᱴᱟᱢᱩᱴᱤ 4-5 ᱠᱤᱞᱳᱢᱤᱴᱟᱨ ᱥᱟᱺᱜᱤᱧ ᱞᱤᱧ ᱦᱮᱡ ᱮᱱᱟ᱾ ᱟᱹᱞᱤᱧ ᱫᱚ ᱱᱟᱹᱭ ᱱᱚᱣᱟ ᱫᱷᱟᱨᱮ ᱠᱷᱚᱱᱟᱜ ᱵᱟᱝᱞᱟᱫᱮᱥ ᱨᱮᱱᱟᱜ ᱚᱱᱟ ᱫᱷᱟᱨᱮ ᱞᱤᱧ ᱧᱮᱧᱟᱢ ᱮᱫᱟ᱾ ᱛᱚ ᱟᱹᱰᱤ ᱢᱚᱡᱽ ᱡᱟᱭᱜᱟ ᱟᱨᱠᱤ᱾ ᱛᱚ ᱡᱟᱭᱦᱳᱠ, ᱚᱱᱛᱮ ᱪᱟᱞᱟᱣ ᱠᱟᱛᱮ ᱢᱤᱫᱴᱟᱝ ᱡᱤᱱᱤᱥᱤᱧ ᱞᱚᱠᱠᱷᱚ ᱠᱮᱫᱟ, ᱚᱱᱛᱮᱱᱟᱜ ᱡᱚᱢᱤ ᱡᱟᱭᱜᱟ ᱠᱚ ᱢᱟᱱᱮ ᱟᱹᱰᱤ ᱥᱚᱛᱮᱡᱽ ᱜᱮᱭᱟ, ᱢᱟᱱᱮ ᱱᱤᱪᱩ ᱧᱚᱜ ᱜᱮᱭᱟ, ᱟᱨ ᱚᱱᱛᱮ ᱱᱚᱫᱤ ᱠᱚ ᱫᱚᱢᱮ ᱧᱟᱢᱚᱜᱼᱟ᱾ ᱤᱧ ᱡᱚᱠᱷᱚᱱ ᱦᱟᱥᱱᱟᱵᱟᱫᱽ ᱠᱷᱚᱱᱟᱜ ᱦᱤᱝᱜᱚᱞᱜᱚᱸᱡᱽ ᱤᱧ ᱦᱤᱡᱩᱜ ᱠᱟᱱᱟ, ᱛᱚᱠᱷᱚᱱ ᱵᱟᱨᱭᱟ ᱜᱟᱱ ᱜᱟᱰᱟᱧ ᱛᱟᱵ ᱠᱮᱫᱟ, ᱟᱨ ᱦᱟᱥᱟ ᱠᱚ ᱟᱹᱰᱤ ᱯᱚᱞᱤ ᱦᱟᱥᱟ ᱜᱮᱭᱟ᱾ ᱛᱚᱵᱮ ᱯᱚᱨᱤᱵᱮᱥ ᱟᱹᱰᱤ ᱢᱚᱡᱽ᱾ ᱱᱚᱛᱮᱱ ᱠᱚ ᱦᱚᱲᱟᱜ ᱟᱥᱟ ᱠᱚᱨᱤ ᱡᱟᱦᱟᱱᱟᱜ ᱜᱮ ᱨᱚᱦᱚᱭ ᱠᱷᱩᱵ ᱮᱠᱴᱟ ᱞᱚᱥᱠᱟᱱ ᱵᱟᱝ ᱦᱩᱭᱩᱜ ᱛᱟᱠᱚᱣᱟ᱾ ᱚᱱᱟ ᱯᱩᱨᱩᱞᱤᱭᱟᱹ ᱡᱮᱞᱟ ᱥᱮᱫ ᱨᱮᱫᱚ ᱪᱤᱠᱟᱹᱜᱼᱟ, ᱫᱟᱜ ᱚᱵᱷᱟᱵᱽ ᱛᱮ ᱪᱟᱥᱵᱟᱥ ᱠᱚ, ᱡᱟᱦᱟᱱᱟᱜ ᱜᱮ ᱪᱟᱥ ᱠᱷᱩᱵ ᱠᱚᱥᱴᱚ ᱫᱟᱭᱚᱠ ᱦᱩᱭᱩᱜ ᱛᱟᱦᱮᱸᱫ᱾ ᱚᱱᱛᱮᱱ ᱠᱚ ᱦᱚᱲᱟᱜ ᱨᱚᱲ, ᱡᱟᱦᱟᱸ ᱵᱟᱝᱞᱟ ᱛᱮᱠᱚ ᱨᱚᱲᱟ, ᱛᱚ ᱵᱟᱝᱞᱟ ᱨᱮᱱᱟᱜ ᱴᱟᱱ ᱳᱭ ᱵᱟᱝᱞᱟᱫᱮᱥᱤ ᱦᱚᱲᱟᱜ ᱴᱟᱱ ᱞᱮᱠᱟ ᱜᱮ ᱵᱩᱡᱩᱜᱼᱟ᱾ ᱟᱹᱛᱩ ᱠᱚ ᱱᱚᱝᱠᱟ ᱟᱵᱚ ᱥᱮᱫ ᱡᱮᱢᱚᱱ ᱢᱤᱫᱴᱟᱝ ᱟᱹᱛᱩ ᱮᱦᱚᱵ ᱠᱟᱱᱟ ᱟᱨ ᱥᱟᱹᱨᱤ ᱥᱟᱹᱨᱤ ᱛᱮ ᱚᱲᱟᱜ ᱢᱮᱱᱟᱜ ᱟᱠᱟᱫᱟ, ᱚᱱᱛᱮᱱᱟᱜ ᱫᱚ ᱚᱱᱠᱟ ᱫᱚ ᱵᱟᱝ᱾ ᱚᱱᱛᱚᱛᱚ ᱩᱱᱤ ᱡᱟᱦᱟᱸ ᱡᱟᱭᱜᱟ ᱨᱮᱭ ᱛᱟᱦᱮᱸ, ᱟᱹᱛᱩ ᱞᱮᱠᱟ ᱚᱱᱠᱟ ᱛᱟᱞᱟᱨᱮ ᱦᱚᱨ ᱢᱮᱱᱟᱜᱼᱟ ᱟᱨ ᱯᱟᱥᱟᱯᱟᱥᱤ ᱚᱲᱟᱜ ᱠᱚ ᱢᱮᱱᱟᱜᱼᱟ, ᱚᱱᱠᱟ ᱫᱚ ᱵᱟᱝ᱾ ᱢᱚᱱᱮ ᱠᱚᱨᱚ ᱱᱚᱰᱮ ᱚᱲᱟᱜ ᱢᱮᱱᱟᱜᱼᱟ, ᱛᱟᱨᱯᱚᱨᱮ ᱛᱟᱭᱚᱢ ᱥᱮᱫ ᱦᱚᱸ ᱢᱮᱱᱟᱜᱼᱟ, ᱥᱟᱢᱟᱝ ᱥᱮᱫ ᱦᱚᱸ, ᱞᱮᱸᱜᱟ ᱥᱮᱫ ᱦᱚᱸ, ᱡᱚᱡᱚᱢ ᱥᱮᱫ ᱫᱚ ᱵᱟᱝ ᱛᱟᱦᱮᱸ ᱠᱟᱱᱟ, ᱛᱚᱵᱮ ᱚᱱᱛᱮᱱᱟᱜ ᱡᱟᱭᱜᱟ ᱫᱚ ᱚᱱᱠᱟ ᱠᱟᱛᱮᱫ ᱜᱮ ᱵᱷᱟᱜᱽ ᱢᱮᱱᱟᱜᱼᱟ᱾ ᱟᱨ ᱡᱚᱛᱚ ᱠᱤᱪᱷᱩ ᱥᱩᱵᱤᱫᱷᱟ ᱢᱮᱱᱟᱜᱼᱟ, ᱟᱨ ᱡᱚᱝᱜᱚᱞ ᱡᱚᱝᱜᱚᱞ ᱴᱟᱭᱤᱯ ᱜᱮ ᱵᱩᱡᱩᱜᱼᱟ, ᱟᱹᱰᱤ ᱥᱟᱱᱛᱚ ᱥᱤᱥᱴᱚ ᱡᱟᱭᱜᱟ, ᱛᱚᱵᱮ ᱡᱚᱛᱚ ᱠᱤᱪᱷᱩ ᱨᱮᱱᱟᱜ ᱜᱮ ᱥᱩᱵᱤᱫᱷᱟ ᱢᱮᱱᱟᱜᱼᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱢᱤᱫᱴᱟᱝ ᱠᱟᱛᱷᱟᱧ ᱢᱮᱱᱟ, ᱱᱚᱣᱟ ᱵᱷᱤᱰᱤᱭᱳ ᱢᱟᱫᱽᱫᱷᱚᱢ ᱛᱮ ᱤᱧ ᱨᱮᱱ ᱜᱟᱛᱮᱧ ᱞᱟᱹᱭᱟ, ᱵᱟᱝᱞᱟᱫᱮᱥ ᱩᱫᱩᱜ ᱤᱧ ᱞᱟᱹᱜᱤᱫ ᱟᱹᱰᱤ ᱟᱹᱰᱤ ᱥᱟᱨᱦᱟᱣ᱾